ᱟᱹᱰᱤ ᱦᱚᱲ ᱜᱮ ᱵᱷᱤᱰᱤᱭᱳ ᱠᱚᱨᱮ ᱠᱚᱢᱮᱱᱴ ᱠᱟᱛᱮ ᱱᱚᱣᱟ ᱯᱮ ᱞᱟᱹᱭ ᱛᱟᱵᱚᱱᱟ ᱡᱮ ᱟᱵᱚ ᱥᱟᱱᱛᱟᱲ ᱛᱟᱞᱟ ᱨᱮᱫᱚ ᱵᱤᱡᱽᱱᱮᱥ ᱵᱟᱝ ᱦᱩᱭᱩᱜᱼᱟ ᱥᱮ ᱥᱟᱱᱛᱟᱲ ᱠᱚᱫᱚ ᱵᱤᱡᱽᱱᱮᱥ ᱵᱟᱝ ᱠᱚ ᱫᱟᱲᱮᱭᱟᱜᱼᱟ᱾ ᱛᱟᱦᱚᱞᱮ ᱯᱟᱴᱟᱵᱤᱸᱫᱟᱹ ᱞᱩᱜᱩ ᱵᱩᱨᱩ ᱠᱚᱨᱮ ᱩᱱᱟᱹᱜ ᱥᱟᱭ ᱥᱟᱭ ᱥᱟᱱᱛᱟᱲ ᱥᱴᱚᱞ ᱠᱚ ᱵᱟᱹᱭᱥᱟᱹᱣ ᱫᱚ, ᱱᱚᱣᱟ ᱠᱚ ᱧᱮᱞ ᱠᱟᱛᱮ ᱟᱯᱮ ᱪᱮᱫ ᱯᱮ ᱢᱚᱱᱮᱭᱟ? ᱮᱠᱪᱩᱭᱮᱞᱤ ᱟᱵᱚ ᱥᱟᱱᱛᱟᱲ ᱠᱚᱫᱚ ᱵᱤᱡᱽᱱᱮᱥ ᱠᱚ ᱫᱟᱲᱮᱭᱟᱜᱼᱟ ᱥᱮ ᱵᱤᱡᱽᱱᱮᱥ ᱠᱚ ᱵᱟᱲᱟᱭᱟ᱾ ᱢᱮᱱ ᱯᱨᱚᱵᱞᱮᱢ ᱫᱚ ᱦᱩᱭᱩᱜ ᱠᱟᱱᱟ ᱯᱨᱚᱯᱟᱨ ᱯᱞᱮᱱ ᱵᱟᱹᱱᱩᱜ ᱛᱟᱵᱚᱱᱟ ᱟᱨ ᱜᱟᱭᱤᱰ ᱛᱮ ᱨᱮᱱ ᱦᱚᱲ ᱵᱟᱹᱱᱩᱜ ᱠᱚ ᱛᱟᱵᱚᱱᱟ᱾ ᱯᱟᱴᱟᱵᱤᱸᱫᱟᱹ ᱞᱩᱜᱩ ᱵᱩᱨᱩ ᱟᱵᱚ ᱠᱷᱮᱨᱣᱟᱲ ᱦᱚᱲ ᱠᱚᱣᱟᱜ ᱟᱹᱰᱤ ᱢᱟᱨᱮ ᱟᱨ ᱜᱚᱨᱚᱵᱟᱱ ᱯᱚᱨᱚᱵᱽ ᱠᱟᱱᱟ᱾ ᱯᱟᱴᱟᱵᱤᱸᱫᱟᱹ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱡᱷᱟᱲᱜᱨᱟᱢ ᱰᱤᱥᱴᱨᱤᱠᱴ ᱨᱮ ᱢᱮᱱᱟᱜ ᱟᱠᱟᱫ ᱥᱤᱞᱫᱟᱹ ᱨᱮ ᱦᱩᱭᱩᱜᱼᱟ᱾ ᱰᱮᱴ ᱫᱚ ᱵᱤᱡᱚᱭᱟ ᱫᱚᱥᱚᱢᱤ ᱫᱚᱥᱟᱨ ᱦᱤᱞᱳᱜ᱾ ᱟᱨ ᱞᱩᱜᱩ ᱵᱩᱨᱩ ᱫᱚ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱰᱤᱥᱴᱨᱤᱠᱴ ᱨᱮᱱᱟᱜ ᱞᱟᱞᱯᱟᱱᱤᱭᱟ ᱨᱮ ᱦᱩᱭᱩᱜᱼᱟ, ᱥᱚᱦᱨᱟᱭ ᱠᱩᱱᱟᱹᱢᱤ ᱨᱮ᱾ ᱫᱮᱥ ᱵᱤᱫᱮᱥ ᱠᱷᱚᱱ ᱞᱟᱠᱷ ᱞᱟᱠᱷ ᱥᱟᱱᱛᱟᱲ ᱧᱮᱧᱮᱞ ᱠᱚ ᱦᱤᱡᱩᱜᱼᱟ᱾ ᱱᱚᱣᱟ ᱠᱤᱱ ᱵᱟᱨᱭᱟ ᱯᱚᱨᱚᱵᱽ ᱜᱮ ᱢᱤᱫ ᱥᱤᱧ ᱢᱤᱫ ᱧᱤᱫᱟᱹ ᱦᱩᱭᱩᱜᱼᱟ᱾ ᱛᱚ ᱜᱟᱛᱮ ᱠᱚ, ᱨᱤᱥᱟᱨᱪ ᱠᱟᱛᱮ ᱧᱮᱞ ᱦᱩᱭᱱᱟ, ᱡᱟᱦᱟᱸ ᱯᱚᱨᱚᱵᱽ ᱠᱚᱨᱮ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜᱼᱟ, ᱚᱱᱟ ᱯᱚᱨᱚᱵᱽ ᱠᱚᱨᱮ ᱫᱚ ᱡᱤᱱᱤᱥ ᱠᱤᱨᱤᱧ ᱟᱹᱠᱷᱨᱤᱧ ᱦᱩᱭᱩᱜᱼᱟ᱾ ᱚᱱᱟ ᱠᱷᱟᱹᱛᱤᱨ ᱤᱧ ᱛᱮᱦᱮᱧ ᱱᱚᱣᱟ ᱵᱷᱤᱰᱤᱭᱳ ᱛᱟᱞᱟᱛᱮ ᱠᱤᱪᱷᱩ ᱜᱟᱱ ᱯᱨᱚᱯᱷᱤᱴᱮᱵᱚᱞ ᱵᱤᱡᱽᱱᱮᱥ ᱟᱭᱰᱤᱭᱟᱧ ᱥᱮᱭᱟᱨ ᱟᱯᱮᱭᱟ, ᱡᱟᱦᱟᱸ ᱠᱚᱫᱚ ᱦᱤᱡᱩᱜ ᱠᱟᱱ ᱯᱟᱴᱟᱵᱤᱸᱫᱟᱹ ᱞᱩᱜᱩ ᱵᱩᱨᱩ ᱠᱚᱨᱮ ᱟᱯᱮ ᱥᱴᱚᱞ ᱵᱮᱱᱟᱣ ᱠᱟᱛᱮ ᱯᱮ ᱵᱮᱵᱽᱥᱟ ᱫᱟᱲᱮᱭᱟᱜᱼᱟ᱾ ᱛᱚ ᱱᱩᱱᱟᱹᱜ ᱠᱚᱱᱯᱷᱤᱰᱮᱱᱴᱞᱤ ᱱᱚᱣᱟ ᱠᱟᱛᱷᱟ ᱜᱤᱧ ᱞᱟᱹᱭᱫᱟ, ᱠᱟᱨᱚᱱ ᱫᱚ ᱦᱩᱭᱩᱜ ᱠᱟᱱᱟ 3-4 ᱥᱮᱨᱢᱟ ᱫᱷᱚᱨᱮ 3-4 ᱞᱮᱠᱟᱱᱟᱜ ᱵᱤᱡᱽᱱᱮᱥ ᱮᱠᱥᱯᱤᱨᱤᱭᱮᱱᱥ ᱢᱮᱱᱟᱜ ᱛᱤᱧᱟᱹ ᱯᱟᱴᱟᱵᱤᱸᱫᱟᱹ ᱨᱮ᱾ ᱡᱟᱦᱟᱸᱭ ᱵᱚᱭᱦᱟ ᱢᱤᱥᱤ ᱠᱚ ᱱᱮᱥ ᱯᱟᱴᱟᱵᱤᱸᱫᱟᱹ ᱨᱮ ᱥᱴᱚᱞ ᱵᱮᱱᱟᱣ ᱨᱮᱱᱟᱜ ᱠᱚ ᱩᱭᱦᱟᱹᱨ ᱫᱟ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱤᱧ ᱱᱚᱣᱟ ᱵᱷᱤᱰᱤᱭᱳ ᱛᱟᱞᱟᱛᱮ ᱴᱳᱴᱟᱞ ᱢᱚᱬᱮ ᱜᱚᱴᱟᱝ ᱯᱨᱚᱯᱷᱤᱴᱮᱵᱚᱞ ᱵᱤᱡᱽᱱᱮᱥ ᱟᱭᱰᱤᱭᱟᱧ ᱥᱮᱭᱟᱨ ᱟᱯᱮᱭᱟ᱾ ᱯᱳᱭᱞᱳ ᱫᱚ ᱦᱩᱭᱩᱜ ᱠᱟᱱᱟ ᱜᱟᱨᱢᱮᱱᱴ᱾ ᱛᱚ ᱜᱟᱛᱮ ᱠᱚ, ᱡᱟᱦᱟᱸᱭ ᱜᱮ ᱯᱚᱨᱚᱵᱽ ᱠᱚᱨᱮ ᱵᱤᱡᱽᱱᱮᱥ ᱥᱮ ᱯᱚᱨᱚᱵᱽ ᱠᱚᱨᱮ ᱥᱴᱚᱞ ᱵᱮᱱᱟᱣ ᱨᱮᱱᱟᱜ ᱠᱚ ᱩᱭᱦᱟᱹᱨ ᱛᱟᱵᱚᱱᱟ, ᱯᱳᱭᱞᱳ ᱨᱮᱜᱮ ᱢᱚᱱᱮ ᱦᱤᱡᱩᱜᱼᱟ ᱡᱮ ᱜᱟᱨᱢᱮᱱᱴ ᱨᱮᱱᱟᱜ ᱵᱤᱡᱽᱱᱮᱥ᱾ ᱛᱚ ᱡᱟᱦᱟᱸᱭ ᱠᱚ ᱱᱚᱣᱟ ᱠᱚ ᱩᱭᱦᱟᱹᱨ ᱛᱟᱯᱮᱭᱟ, ᱩᱱᱠᱩᱧ ᱢᱮᱛᱟ ᱯᱮᱭᱟ, ᱱᱮᱛᱟᱨ ᱫᱚ ᱮᱥᱛᱷᱮᱴᱤᱠ ᱡᱩᱜᱽ ᱠᱟᱱᱟ᱾ ᱢᱮᱱᱫᱚ ᱮᱢᱚᱱ ᱢᱤᱫᱴᱟᱝ ᱯᱨᱚᱰᱟᱠᱴ ᱮᱢ ᱰᱤᱡᱟᱭᱤᱱᱟ, ᱚᱱᱟ ᱧᱮᱞᱛᱮ ᱦᱚᱲᱟᱜ ᱵᱟᱨᱭᱟ ᱢᱮᱫ ᱵᱟᱹᱲᱛᱤᱜ ᱢᱟ᱾ ᱟᱹᱰᱤ ᱟᱢᱫᱟ ᱡᱷᱤᱱᱤᱠ ᱡᱷᱤᱯᱤᱨ ᱡᱩᱨᱤᱨ ᱠᱟᱡᱽ ᱞᱮᱠᱟᱱ ᱰᱤᱡᱟᱭᱤᱱ ᱠᱚᱫᱚ ᱱᱟᱦᱟᱜ ᱡᱮᱱᱟᱨᱮᱥᱚᱱ ᱨᱮᱱ ᱠᱚᱲᱟ ᱠᱩᱲᱤ ᱵᱟᱝ ᱠᱚ ᱠᱩᱥᱤᱭᱟᱜ ᱠᱟᱱᱟ᱾ ᱚᱱᱟ ᱠᱷᱟᱹᱛᱤᱨ ᱛᱮ ᱚᱞᱪᱤᱠᱤ ᱯᱨᱤᱱᱴᱮᱰ ᱴᱤ ᱥᱟᱨᱴ ᱦᱚᱸ ᱢᱤᱫᱴᱟᱝ ᱵᱷᱟᱜᱮ ᱟᱭᱰᱤᱭᱟ ᱠᱟᱱᱟ᱾ ᱥᱟᱶᱛᱮ ᱴᱨᱟᱭᱵᱮᱞ ᱟᱨᱴ ᱛᱮ ᱵᱮᱱᱟᱣ ᱟᱠᱟᱱ ᱫᱟᱹᱲᱦᱤ, ᱨᱩᱢᱟᱹᱞ ᱠᱚᱦᱚᱸ ᱯᱮ ᱫᱚᱦᱚ ᱫᱟᱲᱮᱭᱟᱜᱼᱟ᱾ ᱚᱱᱞᱤ ᱯᱟᱹᱧᱪᱤ ᱥᱟᱹᱲᱤ, ᱯᱟᱹᱧᱪᱤ ᱫᱷᱩᱛᱤ ᱪᱮᱛᱟᱱ ᱰᱤᱯᱮᱱᱰ ᱠᱟᱛᱮ ᱫᱚ ᱜᱟᱨᱢᱮᱱᱴ ᱥᱴᱚᱞ ᱟᱞᱚᱯᱮ ᱵᱟᱹᱭᱥᱟᱹᱣ ᱛᱟᱵᱚᱱᱟ ᱯᱚᱨᱚᱵᱽ ᱠᱚᱨᱮ᱾ ᱪᱮᱫᱟᱜ ᱥᱮ ᱠᱷᱟᱹᱞᱤ ᱯᱟᱹᱧᱪᱤ ᱥᱟᱹᱲᱤ, ᱯᱟᱹᱧᱪᱤ ᱫᱷᱩᱛᱤ ᱥᱴᱚᱞ ᱫᱚ ᱟᱭᱢᱟ ᱦᱚᱲ ᱠᱚ ᱟᱹᱜᱩᱭᱟ᱾ ᱡᱟᱦᱟᱸᱭ ᱠᱚᱣᱟᱜ ᱫᱚ ᱚᱲᱟᱜ ᱨᱮ ᱚᱞᱨᱮᱰᱤ ᱜᱮᱸᱫᱟᱜ ᱠᱷᱟᱹᱰᱩᱣᱟᱹᱜ ᱨᱮᱱᱟᱜ ᱫᱚᱠᱟᱱ ᱢᱮᱱᱟᱜ ᱛᱟᱠᱚᱣᱟ, ᱩᱱᱠᱩ ᱥᱟᱞᱟᱜ ᱫᱚ ᱠᱚᱢᱯᱤᱴᱤᱥᱚᱱ ᱛᱮ ᱵᱟᱝ ᱯᱮ ᱫᱟᱲᱮᱭᱟᱜᱼᱟ᱾ ᱥᱮᱠᱮᱱᱰ ᱯᱨᱚᱯᱷᱤᱴᱮᱵᱚᱞ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱥᱟᱱᱛᱟᱞᱤ ᱢᱤᱭᱩᱡᱤᱠᱟᱞ ᱤᱱᱥᱴᱨᱩᱢᱮᱱᱴ, ᱢᱮᱱᱫᱚ ᱴᱟᱢᱟᱠ, ᱛᱩᱢᱫᱟᱜ, ᱛᱤᱨᱭᱳ, ᱵᱟᱱᱟᱢ, ᱥᱟᱠᱣᱟ ᱮᱢᱟᱱ ᱠᱚ᱾ ᱛᱚ ᱜᱟᱛᱮ ᱠᱚ, ᱟᱹᱰᱤ ᱦᱚᱲᱟᱜ ᱜᱮ ᱦᱚᱭᱛᱳ ᱠᱩᱠᱞᱤ ᱱᱚᱣᱟ ᱥᱮᱴᱮᱨᱚᱜᱼᱟ ᱡᱮ ᱱᱚᱝᱠᱟᱱ ᱥᱴᱚᱞ ᱫᱚ ᱟᱹᱰᱤ ᱦᱚᱲ ᱜᱮᱠᱚ ᱟᱹᱜᱩᱭᱟ, ᱢᱮᱱᱠᱷᱟᱱ ᱟᱞᱮ ᱴᱷᱮᱱ ᱠᱷᱚᱱ ᱪᱮᱫᱟᱜ ᱠᱚ ᱦᱟᱛᱟᱣᱟ? ᱦᱮᱸ, ᱟᱯᱮ ᱴᱷᱮᱱ ᱠᱷᱚᱱ ᱠᱚ ᱦᱟᱛᱟᱣᱟ, ᱩᱱ ᱠᱚ ᱦᱟᱛᱟᱣᱟ ᱡᱚᱠᱷᱚᱱ ᱟᱯᱮ ᱩᱱᱠᱩ ᱠᱷᱚᱱ ᱵᱷᱮᱜᱟᱨ ᱡᱟᱦᱟᱱᱟᱜ ᱯᱮ ᱵᱮᱱᱟᱣ ᱫᱟᱲᱮᱭᱟᱜᱼᱟ᱾ ᱡᱮᱞᱮᱠᱟ ᱡᱷᱚᱛᱚ ᱢᱤᱭᱩᱡᱤᱠᱟᱞ ᱤᱱᱥᱴᱨᱩᱢᱮᱱᱴ ᱨᱮᱜᱮ ᱱᱚᱝᱠᱟᱱ ᱮᱴᱨᱟᱠᱴᱤᱵᱷ ᱴᱨᱟᱭᱵᱮᱞ ᱯᱮᱴᱟᱨᱱ ᱟᱸᱠᱟᱣ ᱛᱟᱦᱮᱱ ᱢᱟ, ᱧᱮᱞ ᱥᱟᱶᱛᱮ ᱡᱮᱱᱚ ᱠᱟᱥᱴᱚᱢᱟᱨ ᱦᱟᱛᱟᱣ ᱢᱟᱭ᱾ ᱪᱮᱫᱟᱜ ᱥᱮ ᱱᱚᱨᱢᱟᱞ ᱛᱤᱨᱭᱳ ᱵᱟᱱᱟᱢ ᱫᱚ ᱡᱷᱚᱛᱚ ᱡᱟᱭᱜᱟ ᱨᱮᱜᱮ ᱮᱵᱮᱞᱮᱵᱮᱞ ᱜᱮᱭᱟ, ᱢᱮᱱᱠᱷᱟᱱ ᱟᱢ ᱡᱩᱫᱤ ᱡᱟᱦᱟᱱᱟᱜ ᱥᱯᱮᱥᱟᱞ ᱮᱢ ᱵᱮᱱᱟᱣᱟ, ᱛᱟᱦᱚᱞᱮ ᱠᱷᱟᱱ ᱜᱮ ᱟᱢ ᱴᱷᱮᱱ ᱦᱚᱲ ᱦᱟᱛᱟᱣ ᱠᱚ ᱦᱤᱡᱩᱜᱼᱟ᱾ ᱛᱷᱟᱨᱰ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ special type of stationery items᱾ ᱜᱟᱛᱮ ᱠᱚ, ᱱᱚᱣᱟ ᱫᱚᱵᱚᱱ ᱵᱟᱲᱟᱭᱟ ᱡᱮ ᱵᱟᱡᱟᱨ ᱛᱟᱢ, ᱯᱚᱨᱚᱵᱽ ᱛᱟᱢ, ᱡᱟᱦᱟᱸ ᱨᱮ ᱛᱟᱢ, ᱥᱴᱮᱥᱚᱱᱟᱨᱤ ᱫᱚᱠᱟᱱ ᱠᱚᱨᱮ ᱫᱚ ᱛᱤᱨᱞᱟᱹ ᱦᱚᱯᱚᱱ ᱫᱚᱠᱚ ᱪᱟᱞᱟᱜ ᱜᱮᱭᱟ᱾ ᱡᱟᱦᱟᱸ ᱫᱚ ᱡᱟᱦᱟᱸ ᱫᱚᱠᱟᱱ ᱨᱮ ᱵᱷᱤᱲ ᱛᱟᱦᱮᱱ ᱟᱨ ᱵᱟᱝ ᱛᱟᱦᱮᱱ, ᱥᱴᱮᱥᱚᱱᱟᱨᱤ ᱫᱚᱠᱟᱱ ᱫᱚ ᱵᱷᱤᱲ ᱫᱚ ᱛᱟᱦᱮᱱ ᱜᱮᱭᱟ᱾ ᱚᱱᱟ ᱠᱷᱟᱹᱛᱤᱨ ᱛᱮᱧ ᱞᱟᱹᱭᱫᱟ, ᱟᱯᱮ ᱱᱚᱣᱟ ᱥᱴᱚᱞ ᱦᱚᱸᱯᱮ ᱵᱮᱱᱟᱣ ᱫᱟᱲᱮᱭᱟᱜᱼᱟ᱾ ᱱᱚᱣᱟ ᱥᱴᱚᱞ ᱨᱮᱜᱮ ᱥᱤᱫᱩ ᱠᱟᱹᱱᱦᱩ, ᱜᱩᱨᱩ ᱜᱚᱢᱠᱮ ᱮᱢᱟᱱ ᱠᱚᱣᱟᱜ ᱯᱷᱳᱴᱳ AI ᱛᱮ ᱡᱮᱱᱟᱨᱮᱴ ᱠᱟᱛᱮ ᱠᱤ ᱨᱮᱱᱟᱜ ᱞᱚᱠᱮᱴ, ᱯᱷᱳᱴᱳ ᱯᱷᱨᱮᱢ, ᱥᱴᱤᱠᱟᱨ ᱮᱢᱟᱱ ᱠᱚ ᱵᱮᱱᱟᱣ ᱠᱟᱛᱮ ᱯᱮ ᱥᱮᱞ ᱫᱟᱲᱮᱭᱟᱜᱼᱟ᱾ ᱥᱟᱶᱛᱮ ᱴᱨᱟᱭᱵᱮᱞ ᱟᱨᱴ ᱛᱮ ᱵᱮᱱᱟᱣ ᱟᱠᱟᱱ ᱣᱟᱞ ᱠᱞᱚᱠ ᱦᱚᱸᱯᱮ ᱫᱚᱦᱚ ᱫᱟᱲᱮᱭᱟᱜᱼᱟ᱾ ᱱᱚᱣᱟ ᱨᱮᱱᱟᱜ ᱦᱚᱸ ᱠᱤᱱᱛᱩ ᱵᱷᱟᱜᱮ ᱪᱟᱦᱤᱫᱟ ᱢᱮᱱᱟᱜᱼᱟ᱾ ᱯᱷᱳᱨᱛᱷ ᱯᱨᱚᱯᱷᱤᱴᱮᱵᱚᱞ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱟᱵᱚ ᱥᱟᱱᱛᱟᱲ ᱦᱚᱲ ᱠᱚᱣᱟᱜ ᱡᱟᱹᱛᱤᱭᱟᱹᱨᱤ ᱥᱟᱯᱟᱵ, ᱢᱮᱱᱫᱚ ᱟᱜᱼᱥᱟᱨ, ᱠᱟᱹᱯᱤ, ᱠᱮᱪᱟ ᱮᱢᱟᱱ ᱠᱚ᱾ ᱱᱚᱨᱢᱟᱞ ᱟᱜᱼᱥᱟᱨ, ᱠᱟᱹᱯᱤ, ᱠᱮᱪᱟ ᱫᱚ ᱚᱠᱚᱭ ᱵᱟᱝ ᱠᱚ ᱦᱟᱛᱟᱣ ᱫᱟ᱾ ᱟᱜᱼᱥᱟᱨ, ᱠᱟᱹᱯᱤ ᱠᱚᱨᱮ ᱦᱚᱸ ᱡᱩᱫᱤ ᱥᱯᱮᱥᱟᱞ ᱴᱟᱭᱤᱯ ᱚᱯᱷ ᱴᱨᱟᱭᱵᱮᱞ ᱟᱨᱴ ᱟᱛᱮ ᱰᱤᱡᱟᱭᱤᱱ ᱞᱮᱱᱠᱷᱟᱱ ᱮᱥᱛᱷᱮᱴᱤᱠ ᱞᱩᱠ ᱦᱤᱡᱩᱜᱼᱟ, ᱫᱮᱱ ᱟᱹᱰᱤ ᱦᱚᱲ ᱜᱮᱠᱚ ᱦᱟᱛᱟᱣ ᱛᱟᱯᱮᱭᱟ᱾ ᱥᱯᱮᱥᱟᱞ ᱰᱤᱡᱟᱭᱤᱱ ᱛᱮ ᱟᱜᱼᱥᱟᱨ, ᱠᱟᱹᱯᱤ ᱯᱮ ᱵᱮᱱᱟᱣ ᱫᱟᱲᱮᱭᱟᱜᱼᱟ, ᱛᱟᱦᱚᱞᱮ ᱠᱷᱟᱱ ᱫᱚ ᱦᱚᱲ ᱚᱲᱟᱜ ᱨᱮ ᱥᱳ ᱯᱤᱥ ᱞᱮᱠᱟᱛᱮ ᱦᱚᱸᱠᱚ ᱫᱚᱦᱚᱭᱟ᱾ ᱯᱷᱤᱯᱛᱷ ᱥᱮ ᱢᱩᱪᱟᱹᱫ ᱯᱨᱚᱯᱷᱤᱴᱮᱵᱚᱞ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱴᱨᱟᱭᱵᱮᱞ ᱯᱷᱩᱰ, ᱢᱮᱱᱫᱚ ᱡᱤᱞ ᱯᱤᱴᱷᱟᱹ, ᱞᱮᱴᱚ ᱮᱢᱟᱱ ᱠᱚ᱾ ᱱᱚᱣᱟ ᱠᱚ ᱵᱮᱜᱚᱨ ᱡᱟᱦᱟᱸᱭ ᱡᱩᱫᱤ ᱯᱮ ᱩᱭᱦᱟᱹᱨᱮᱫ ᱠᱷᱟᱱ ᱡᱮ ᱵᱟᱨᱜᱟᱨ, ᱯᱤᱡᱟ, ᱵᱤᱨᱭᱟᱱᱤ ᱮᱢᱟᱱ ᱠᱚᱧ ᱫᱚᱠᱟᱱᱟ, ᱯᱩᱨᱟᱹᱯᱩᱨᱤ ᱯᱮ ᱞᱚᱥᱚᱜᱼᱟ᱾ ᱪᱮᱫᱟᱜ ᱥᱮ ᱯᱟᱴᱟᱵᱤᱸᱫᱟᱹ ᱞᱩᱜᱩ ᱵᱩᱨᱩ ᱠᱚᱨᱮ ᱫᱚ ᱦᱚᱲ ᱯᱤᱡᱟ ᱵᱟᱨᱜᱟᱨ ᱡᱚᱢ ᱫᱚ ᱵᱟᱠᱚ ᱪᱟᱜᱼᱟ᱾ ᱡᱟᱦᱟᱸᱭ ᱯᱤᱡᱟ ᱵᱟᱨᱜᱟᱨ ᱡᱚᱢ ᱥᱟᱱᱟᱭᱮᱭᱟ, ᱩᱱᱤ ᱫᱚ ᱫᱤᱠᱩᱣᱟᱜ ᱫᱚᱠᱟᱱ ᱜᱮ ᱪᱟᱞᱟᱜᱼᱟᱭ᱾ ᱟᱨ ᱱᱚᱣᱟ ᱜᱮ ᱥᱟᱭᱠᱳᱞᱚᱡᱤ ᱠᱟᱱᱟ᱾ ᱟᱹᱰᱤ ᱦᱚᱲᱟᱜ ᱢᱚᱱᱮᱨᱮ ᱱᱤᱛᱚᱜ ᱢᱤᱫᱴᱟᱝ ᱠᱩᱠᱞᱤ ᱥᱮᱴᱮᱨᱚᱜ ᱛᱟᱯᱮᱭᱟ ᱡᱮ ᱪᱮᱫᱟᱜ ᱤᱧ ᱦᱳᱴᱮᱞ, ᱨᱮᱥᱴᱩᱨᱮᱱᱴ ᱟᱨ ᱵᱩᱠ ᱥᱴᱚᱞ ᱨᱮᱱᱟᱜ ᱠᱟᱛᱷᱟ ᱵᱟᱹᱧ ᱞᱟᱹᱭ ᱞᱮᱫᱟ᱾ ᱪᱮᱫᱟᱜ ᱥᱮ ᱦᱳᱴᱮᱞ ᱨᱮᱥᱴᱩᱨᱮᱱᱴ ᱠᱚᱨᱮ ᱫᱚ ᱤᱱᱵᱷᱮᱥᱴᱢᱮᱱᱴ ᱟᱹᱰᱤ ᱡᱟᱹᱥᱛᱤ ᱜᱮᱭᱟ, ᱚᱱᱟ ᱦᱤᱥᱟᱹᱵ ᱛᱮ ᱟᱢ ᱫᱚ ᱯᱨᱚᱯᱷᱤᱴ ᱵᱟᱝ ᱦᱤᱡᱩᱜ ᱛᱟᱢᱟ᱾ ᱚᱱᱟ ᱫᱚ ᱟᱞᱮ ᱦᱚᱸ ᱠᱚᱨᱟᱣ ᱠᱟᱛᱮ ᱞᱮ ᱧᱮᱞ ᱠᱟᱫᱟ, ᱚᱱᱟ ᱠᱷᱟᱹᱛᱤᱨ ᱤᱧ ᱱᱚᱣᱟ ᱠᱟᱛᱷᱟᱧ ᱢᱮᱛᱟᱫ ᱯᱮᱭᱟ᱾ ᱟᱨ ᱱᱮᱛᱟᱨ ᱫᱚ ᱧᱮᱞ ᱧᱟᱢᱚᱜ ᱠᱟᱱᱟ, ᱡᱟᱦᱟᱸᱭ ᱠᱚᱜᱮ ᱯᱟᱴᱟᱵᱤᱸᱫᱟᱹ ᱠᱚ ᱪᱟᱞᱟᱜ ᱠᱟᱱᱟ, ᱢᱮᱱᱫᱚ ᱥᱟᱺᱜᱤᱧ ᱥᱟᱺᱜᱤᱧ ᱠᱷᱚᱱ ᱠᱚ ᱪᱟᱞᱟᱜ ᱠᱟᱱᱟ, ᱵᱟᱥ ᱠᱚᱛᱮ, ᱢᱟᱨᱟᱝ ᱢᱟᱨᱟᱝ ᱜᱟᱹᱰᱤ ᱠᱚᱛᱮ ᱠᱚ ᱪᱟᱞᱟᱜ ᱠᱟᱱᱟ, ᱩᱱᱠᱩ ᱥᱟᱱᱟᱢ ᱠᱚᱜᱮ ᱟᱠᱚᱣᱟᱜ ᱱᱤᱡᱮ ᱱᱤᱡᱮ ᱛᱮᱜᱮ ᱡᱚᱢᱟᱜ ᱠᱚ ᱛᱮᱭᱟᱨ ᱮᱫᱟ, ᱢᱮᱱᱫᱚ ᱤᱥᱤᱱ ᱵᱟᱥᱟᱝ ᱡᱷᱚᱛᱚ ᱱᱤᱡᱮ ᱛᱮᱜᱮ ᱠᱚ ᱠᱚᱨᱟᱣ ᱮᱫᱟ᱾ ᱚᱠᱚᱭ ᱦᱚᱸ ᱦᱳᱴᱮᱞ ᱨᱮᱫᱚ ᱵᱟᱠᱚ ᱡᱚᱢ ᱮᱫᱟ᱾ ᱠᱷᱩᱵ ᱠᱚᱢ ᱥᱮ ᱨᱮᱭᱟᱨ ᱯᱟᱨᱥᱮᱱ ᱠᱤᱪᱷᱩ ᱜᱟᱱ ᱦᱚᱲ ᱢᱮᱱᱟᱜ ᱠᱚᱣᱟ, ᱩᱱᱠᱩ ᱦᱳᱴᱮᱞ ᱥᱮ ᱨᱮᱥᱴᱩᱨᱮᱱᱴ ᱠᱚᱨᱮ ᱠᱚ ᱡᱚᱢ ᱮᱫᱟ᱾ ᱟᱨ ᱵᱩᱠ ᱥᱴᱚᱞ ᱨᱮᱱᱟᱜ ᱠᱟᱛᱷᱟ ᱫᱚ ᱱᱚᱣᱟᱧ ᱢᱮᱛᱟ ᱯᱮᱭᱟ, ᱵᱩᱠ ᱥᱴᱚᱞ ᱫᱚ ᱠᱚᱢᱯᱤᱴᱤᱥᱚᱱ ᱟᱹᱰᱤ ᱜᱮ ᱵᱟᱹᱲᱛᱤ ᱜᱮᱭᱟ᱾ ᱡᱟᱦᱟᱸᱭ ᱢᱟᱨᱮ ᱢᱟᱨᱮ ᱯᱟᱵᱽᱞᱤᱥᱟᱨᱥ ᱢᱮᱱᱟᱜ ᱠᱚᱣᱟ, ᱩᱱᱠᱩ ᱠᱚᱴᱷᱮᱱ ᱜᱮ ᱦᱚᱲ ᱵᱩᱠᱥ ᱠᱚ ᱦᱟᱛᱟᱣᱟ ᱥᱮ ᱯᱩᱛᱷᱤ ᱠᱚ ᱦᱟᱛᱟᱣᱟ᱾ ᱟᱯᱮ ᱠᱚᱴᱷᱮᱱ ᱫᱚ ᱥᱮ ᱟᱯᱮ ᱱᱟᱣᱟ ᱦᱚᱲ ᱠᱚᱴᱷᱮᱱ ᱫᱚ ᱚᱠᱚᱭ ᱦᱚᱸ ᱯᱩᱛᱷᱤ ᱵᱟᱝ ᱠᱚ ᱦᱟᱛᱟᱣᱟ᱾ ᱢᱩᱪᱟᱹᱫ ᱨᱮ ᱥᱟᱱᱟᱢ ᱠᱚᱜᱮ ᱱᱚᱣᱟᱧ ᱢᱮᱛᱟ ᱯᱮᱭᱟ, ᱡᱟᱦᱟᱸᱭ ᱠᱚ ᱱᱟᱣᱟ ᱠᱟᱱᱟ ᱯᱮ ᱟᱨ ᱯᱟᱴᱟᱵᱤᱸᱫᱟᱹ ᱞᱩᱜᱩ ᱵᱩᱨᱩ ᱠᱚᱨᱮ ᱵᱤᱡᱽᱱᱮᱥ ᱨᱮᱱᱟᱜ ᱯᱮ ᱩᱭᱦᱟᱹᱨᱮᱫ ᱛᱟᱵᱚᱱᱟ, ᱡᱚᱛᱚ ᱠᱷᱚᱱ ᱢᱤᱱᱤᱢᱟᱢ ᱤᱱᱵᱷᱮᱥᱴᱢᱮᱱᱴ ᱨᱮᱱᱟᱜ ᱴᱨᱟᱭ ᱛᱟᱵᱚᱱ ᱯᱮ᱾ ᱟᱨ ᱥᱴᱚᱞ ᱰᱮᱠᱳᱨᱮᱥᱚᱱ ᱞᱟᱹᱜᱤᱫ ᱯᱷᱟᱞᱛᱩ ᱴᱟᱠᱟ ᱟᱞᱚᱯᱮ ᱤᱱᱵᱷᱮᱥᱴᱢᱮᱱᱴ ᱛᱟᱵᱚᱱ᱾ ᱢᱩᱪᱟᱹᱫ ᱨᱮ ᱥᱟᱱᱟᱢ ᱦᱚᱲ ᱠᱚᱴᱷᱮᱱ ᱨᱤᱠᱩᱭᱮᱥᱴ ᱛᱟᱦᱮᱱ ᱠᱟᱱᱟ ᱡᱮ ᱱᱚᱣᱟ ᱵᱷᱤᱰᱤᱭᱳ ᱟᱵᱚ ᱥᱟᱱᱟᱢ ᱥᱟᱱᱛᱟᱲ ᱦᱚᱲ ᱠᱚᱴᱷᱮᱱ ᱥᱮᱭᱟᱨ ᱠᱟᱛᱮ ᱵᱟᱲᱟᱭ ᱦᱚᱪᱚ ᱠᱚ ᱛᱟᱵᱚᱱ ᱯᱮ ᱡᱮ ᱯᱟᱴᱟᱵᱤᱸᱫᱟᱹ, ᱞᱩᱜᱩ ᱵᱩᱨᱩ ᱮᱢᱟᱱ ᱯᱚᱨᱚᱵᱽ ᱠᱚᱨᱮ ᱚᱠᱟ ᱚᱠᱟ ᱵᱤᱡᱽᱱᱮᱥ ᱠᱚᱨᱟᱣ ᱞᱮᱱᱠᱷᱟᱱ ᱯᱨᱚᱯᱷᱤᱴ ᱨᱮᱱᱟᱜ ᱪᱟᱱᱥ ᱟᱹᱰᱤ ᱠᱷᱟᱱ ᱟᱹᱰᱤ ᱜᱮ ᱡᱟᱹᱥᱛᱤ ᱜᱮᱭᱟ᱾